ᱛᱮᱦᱮᱧᱟᱜ ᱱᱚᱣᱟ ᱡᱟᱦᱟᱸ ᱵᱷᱟᱥᱟ ᱢᱮᱞᱟ ᱱᱚᱰᱮ ᱟᱭᱮᱞᱮᱥᱟᱨ ᱨᱮ ᱦᱩᱭᱩᱜ ᱠᱟᱱᱟ, ᱱᱚᱰᱮ ᱢᱩᱱᱰᱟᱨᱤ ᱯᱟᱹᱨᱥᱤ ᱨᱮᱱ ᱢᱤᱫ ᱢᱟᱱᱚᱛᱟᱱ ᱜᱚᱢᱠᱮ ᱢᱮᱱᱟᱜ ᱟᱠᱟᱫᱮᱭᱟ, ᱩᱱᱤ ᱥᱟᱞᱟᱜ ᱵᱚᱱ ᱨᱚᱯᱚᱲᱟ᱾ ᱩᱱᱤ ᱪᱮᱫ ᱱᱚᱰᱮ ᱯᱟᱨᱯᱷᱚᱨᱢᱮᱱᱥ ᱮ ᱠᱚᱨᱟᱣᱟᱭ ᱥᱮ ᱢᱩᱱᱰᱟᱨᱤ ᱯᱟᱹᱨᱥᱤ ᱨᱮᱱᱟᱜ ᱦᱟᱞᱚᱛ ᱱᱤᱛᱚᱜ ᱚᱠᱟ ᱞᱮᱠᱟ ᱪᱟᱞᱟᱜ ᱠᱟᱱᱟ ᱯᱚᱪᱷᱤᱢ ᱵᱟᱝᱞᱟ ᱨᱮ, ᱚᱱᱟ ᱵᱟᱵᱚᱫ ᱛᱮᱦᱚᱸ ᱵᱚᱱ ᱜᱟᱞᱢᱟᱨᱟᱣᱟ᱾ ᱜᱚᱢᱠᱮ ᱡᱚᱦᱟᱨ᱾ ᱟᱪᱪᱷᱟ, ᱟᱢ ᱫᱚ ᱚᱠᱟ ᱠᱷᱚᱱᱟᱜ ᱮᱢ ᱦᱮᱡ ᱟᱠᱟᱱᱟ? ᱟᱢᱟᱜ ᱠᱟᱹᱴᱤᱡ ᱩᱯᱨᱩᱢ ᱞᱟᱹᱭ ᱛᱟᱵᱚᱱ ᱢᱮ᱾ ᱟᱹᱞᱤᱧ ᱧᱩᱛᱩᱢ ᱦᱤᱢᱟᱝᱥᱩ ᱢᱩᱱᱰᱟ, ᱚᱨᱜᱟᱱᱟᱭᱡᱮᱥᱚᱱ ᱥᱮᱠᱨᱮᱴᱟᱨᱤ, ᱵᱷᱟᱨᱚᱛ ᱢᱩᱱᱰᱟ ᱥᱚᱢᱟᱡᱽ, ᱳᱭᱮᱥᱴ ᱵᱮᱝᱜᱚᱞ ᱥᱴᱮᱴ ᱤᱭᱩᱱᱤᱴ ᱨᱮᱱ᱾ ᱟᱹᱛᱩ ᱫᱤᱥᱚᱢ ᱠᱮᱥᱤᱭᱟᱲᱤ ᱵᱞᱚᱠ᱾ ᱟᱪᱪᱷᱟ᱾ ᱛᱟᱦᱮᱸ ᱦᱩᱭ ᱠᱟᱱᱟ ᱠᱷᱚᱲᱚᱜᱽᱯᱩᱨ ᱨᱮ᱾ ᱛᱮᱥᱮᱧ ᱱᱚᱝᱠᱟᱛᱮ ᱟᱵᱚᱣᱟᱜ ᱠᱟᱞᱟᱪᱟᱸᱫ ᱫᱟᱫᱟ ᱨᱮᱯᱷᱟᱨᱮᱱᱥ ᱛᱮ ᱟᱹᱞᱤᱧ ᱞᱤᱧ ᱥᱮᱴᱮᱨ ᱟᱠᱟᱱᱟ ᱱᱚᱰᱮ᱾ ᱟᱪᱪᱷᱟ, ᱟᱪᱪᱷᱟ᱾ ᱟᱹᱰᱤ ᱟᱹᱰᱤ ᱥᱟᱨᱦᱟᱣ ᱟᱹᱵᱤᱱ ᱦᱚᱸ᱾ ᱟᱪᱪᱷᱟ᱾ ᱟᱨ ᱱᱤᱛᱚᱜ ᱟᱢ ᱢᱩᱱᱰᱟᱨᱤ ᱯᱟᱹᱨᱥᱤ ᱛᱮᱜᱮᱢ ᱨᱚᱲ ᱫᱟᱲᱮᱭᱟᱜᱼᱟ, ᱢᱩᱱᱰᱟᱨᱤ ᱯᱟᱹᱨᱥᱤ ᱛᱮᱜᱮ ᱨᱚᱲ ᱢᱮ, ᱡᱮ ᱱᱤᱛᱚᱜ ᱯᱚᱪᱷᱤᱢ ᱵᱟᱝᱞᱟ ᱨᱮ ᱚᱠᱟ ᱚᱠᱟ ᱴᱚᱴᱷᱟ ᱠᱚᱨᱮ ᱢᱩᱱᱰᱟᱨᱤ ᱯᱟᱹᱨᱥᱤ ᱨᱚᱨᱚᱲᱟᱱ ᱦᱚᱲ ᱠᱚ ᱢᱮᱱᱟᱜ ᱠᱚᱣᱟ, ᱟᱨ ᱚᱱᱟ ᱥᱟᱶᱛᱮ ᱱᱤᱛᱚᱜ ᱚᱠᱟ ᱞᱮᱠᱟ ᱚᱱᱟ ᱨᱮᱱᱟᱜ ᱪᱟᱨᱪᱟᱣ ᱪᱟᱞᱟᱜ ᱠᱟᱱᱟ? ᱯᱚᱥᱪᱤᱢ ᱵᱟᱝᱞᱟ ᱨᱮ ᱟᱵᱚᱣᱟᱜ ᱢᱩᱱᱰᱟᱨᱤ ᱯᱟᱹᱨᱥᱤ ᱨᱮᱱ ᱦᱚᱲ ᱠᱚᱫᱚ ᱡᱷᱟᱲᱜᱨᱟᱢ, ᱯᱚᱥᱪᱤᱢ ᱢᱮᱫᱽᱱᱤᱯᱩᱨ ᱡᱮᱞᱟ ᱟᱨ ᱟᱞᱤᱯᱩᱨᱫᱩᱣᱟᱨ, ᱚᱱᱟ ᱥᱚᱸᱜᱮ ᱛᱮ ᱵᱟᱞᱩᱨᱜᱷᱟᱴ, ᱢᱟᱞᱵᱟᱡᱟᱨ, ᱟᱨ ᱩᱛᱛᱚᱨ ᱫᱤᱱᱟᱡᱽᱯᱩᱨ, ᱨᱟᱭᱜᱚᱸᱡᱽ ᱨᱮ, ᱤᱱᱟᱹ ᱮᱨᱤᱭᱟ ᱠᱚᱨᱮ, ᱟᱨ ᱫᱚᱠᱠᱷᱤᱱ 24 ᱯᱚᱨᱜᱚᱱᱟ ᱵᱟᱥᱚᱱᱛᱤ ᱵᱞᱚᱠ ᱨᱮ ᱢᱮᱱᱟᱜ ᱠᱚᱣᱟ ᱠᱤᱪᱷᱩᱜᱟᱱ ᱢᱩᱱᱰᱟ ᱦᱚᱲ᱾ ᱛᱚᱵᱮ ᱱᱤᱭᱟᱹ ᱮᱨᱤᱭᱟ ᱠᱚᱨᱮ ᱟᱹᱞᱤᱧ ᱞᱤᱧ ᱥᱮᱱ ᱠᱟᱛᱮ ᱡᱟᱦᱟᱸᱴᱟᱜ ᱞᱤᱧ ᱩᱨᱩᱢ ᱠᱮᱫᱟ, ᱡᱮ ᱯᱚᱥᱪᱤᱢ ᱢᱮᱫᱽᱱᱤᱯᱩᱨ ᱟᱨ ᱟᱞᱤᱯᱩᱨᱫᱩᱣᱟᱨ ᱟᱨ ᱡᱷᱟᱲᱜᱨᱟᱢ ᱨᱮᱱ ᱟᱨ ᱵᱟᱞᱩᱨᱜᱷᱟᱴ ᱨᱮᱱ ᱠᱤᱪᱷᱩ ᱠᱤᱪᱷᱩ ᱮᱨᱤᱭᱟ ᱨᱮ ᱢᱩᱱᱰᱟ ᱠᱚ ᱨᱚᱲ, ᱢᱩᱱᱰᱟ ᱛᱮ ᱨᱚᱲ ᱮᱫᱟ ᱠᱚ᱾ ᱟᱨ ᱟᱵᱚᱣᱟᱜ ᱱᱚᱣᱟ ᱯᱚᱨᱤᱥᱛᱷᱤᱛᱤ ᱨᱮ ᱵᱚᱨᱛᱚᱢᱟᱱ ᱞᱮ ᱥᱚᱝᱜᱚᱴᱷᱚᱱ ᱛᱚᱨᱯᱷᱟ ᱛᱮ 15ᱴᱤ ᱥᱠᱩᱞ ᱞᱮ ᱪᱟᱹᱞᱩ ᱠᱮᱫᱟ, ᱟᱯᱱᱟ ᱩᱫᱽᱫᱳᱜᱽ, ᱢᱟᱱᱮ ᱯᱟᱨᱥᱳᱱᱟᱞ ᱤᱱᱤᱥᱤᱭᱮᱴᱤᱵᱷ ᱛᱮ ᱟᱵᱚ ᱵᱚᱱ ᱪᱟᱞᱟᱣ ᱮᱫᱟ᱾ ᱟᱨ ᱚᱱᱠᱟ ᱦᱤᱥᱟᱹᱵ ᱛᱮ ᱟᱵᱚ ᱵᱚᱱ ᱱᱚᱰᱮ ᱥᱮᱴᱮᱨ ᱟᱠᱟᱱᱟ᱾ ᱥᱚᱨᱠᱟᱨ ᱥᱚᱢ ᱦᱚᱸ ᱚᱱᱠᱟ ᱠᱟᱡᱤ ᱫᱚ ᱫᱚᱨᱠᱟᱨ ᱡᱮ ᱱᱚᱣᱟ ᱵᱷᱟᱥᱟ ᱟᱫᱚᱜ ᱠᱟᱱᱟ ᱢᱮᱱᱛᱮ᱾ ᱟᱨ ᱢᱟᱹᱲᱤ ᱢᱟᱹᱲᱤ ᱛᱮ, ᱢᱟᱹᱲᱤ ᱢᱟᱹᱲᱤ ᱛᱮ ᱱᱤᱭᱟᱹ ᱫᱚ ᱠᱚᱢᱚᱜ ᱤᱫᱤᱜ ᱠᱟᱱᱟ᱾ ᱢᱟᱱᱮ ᱡᱟᱜᱟᱨ ᱨᱮ ᱟᱵᱚᱣᱟᱜ ᱢᱩᱱᱰᱟ ᱛᱮ ᱪᱮᱫ ᱞᱮᱠᱟ ᱵᱚ ᱡᱟᱜᱟᱨᱟ, ᱚᱠᱚᱭ ᱠᱚᱵᱚ ᱪᱟᱹᱠᱨᱤ ᱠᱟᱱᱟ, ᱚᱠᱚᱭ ᱠᱚ ᱤᱛᱩ ᱠᱟᱱᱟ ᱵᱚᱱ, ᱚᱠᱚᱭ ᱠᱚ ᱵᱟᱡᱟᱨ ᱫᱤᱥᱚᱢ ᱥᱮᱱ ᱟᱠᱟᱱᱟ ᱵᱚᱱ, ᱩᱱᱠᱩ ᱡᱚᱛᱚ ᱨᱚᱲ ᱪᱟᱵᱟ, ᱢᱟᱱᱮ ᱨᱚᱲ ᱠᱚ, ᱡᱟᱜᱟᱨ ᱠᱚ ᱦᱤᱲᱤᱧ ᱪᱟᱵᱟ ᱠᱮᱫᱟ ᱠᱚ᱾ ᱚᱱᱟ ᱦᱤᱥᱟᱹᱵ ᱛᱮᱫᱚ ᱟᱵᱚᱣᱟᱜ ᱱᱤᱭᱟᱹ ᱵᱟᱧᱪᱟᱣ ᱫᱚ ᱫᱚᱨᱠᱟᱨ᱾ ᱛᱤᱥᱤᱧ ᱮᱱᱟ ᱵᱷᱟᱥᱟ ᱢᱮᱞᱟ ᱨᱮ ᱡᱚᱛᱚ ᱵᱷᱟᱥᱟ, ᱛᱤᱱᱟᱹᱜ ᱵᱷᱟᱥᱟ ᱤᱭᱟᱹ ᱠᱟᱱᱟ ᱱᱚᱰᱮ, ᱥᱟᱱᱛᱟᱲᱤ, ᱢᱩᱱᱰᱟᱨᱤ, ᱢᱟᱦᱟᱞᱤ, ᱞᱮᱯᱪᱟ, ᱜᱟᱨᱳ, ᱠᱟᱥᱤ, ᱢᱟᱱᱮ ᱟᱹᱰᱤᱜᱟᱱ, ᱟᱹᱰᱤᱜᱟᱱ, ᱟᱹᱰᱤᱜᱟᱱ ᱵᱷᱟᱥᱟ, ᱡᱚᱛᱚ ᱦᱚᱲᱟᱜ ᱵᱷᱟᱥᱟ, ᱡᱚᱛᱚ ᱦᱚᱲᱟᱜ ᱵᱷᱟᱥᱟ ᱵᱟᱧᱪᱟᱣ ᱨᱮᱭᱟᱜ ᱛᱤᱥᱤᱧ ᱢᱮᱱᱟᱜᱼᱟ᱾ ᱟᱵᱚ ᱵᱤᱥᱮᱥ ᱠᱟᱛᱮ ᱟᱹᱫᱤᱵᱟᱹᱥᱤ ᱚᱥᱴᱨᱳ ᱮᱥᱤᱭᱟᱴᱤᱠ ᱵᱷᱟᱥᱟ ᱜᱨᱩᱯ ᱨᱮᱱ ᱟᱵᱚ ᱥᱟᱱᱛᱟᱲ, ᱢᱩᱱᱰᱟ, ᱢᱟᱦᱞᱮ, ᱠᱚᱲᱟ, ᱞᱟᱲᱠᱟ, ᱦᱳ, ᱮᱱᱟ ᱠᱚ ᱢᱮᱱᱟᱜ ᱵᱚᱱᱟ ᱡᱚᱛᱚ ᱦᱚᱲ᱾ ᱛᱚᱵᱮ ᱟᱵᱚᱣᱟᱜ ᱡᱟᱦᱟᱱᱟᱜ ᱰᱤᱯᱷᱟᱨᱮᱱᱥ ᱦᱩᱲᱤ ᱱᱟᱥᱟ ᱦᱟᱱᱥᱟ ᱢᱮᱱᱟᱜ ᱜᱮᱭᱟ, ᱤᱱᱟᱹ ᱠᱚ ᱟᱵᱚ ᱠᱚ ᱵᱟᱧᱪᱟᱣ ᱫᱚᱦᱚ ᱫᱚᱨᱠᱟᱨ᱾ ᱛᱤᱥᱤᱝ ᱟᱹᱞᱤᱧ ᱞᱮᱠᱟ ᱤᱭᱚᱝ ᱡᱮᱱᱟᱨᱮᱥᱚᱱ ᱛᱟᱞᱟᱨᱮ ᱟᱹᱞᱤᱧ ᱱᱤᱭᱟᱹ ᱦᱚᱸ ᱵᱤᱱᱛᱤ ᱫᱚ᱾ ᱟᱹᱰᱤ ᱟᱹᱰᱤ ᱥᱟᱨᱦᱟᱣ᱾ ᱟᱨ ᱚᱱᱟ ᱥᱟᱶᱛᱮ ᱢᱩᱱᱰᱟᱨᱤ ᱯᱟᱹᱨᱥᱤ ᱛᱮ ᱚᱞ ᱵᱮᱞ, ᱥᱟᱶᱦᱮᱫ ᱪᱟᱨᱪᱟᱣ ᱪᱮᱫ ᱞᱮᱠᱟ ᱢᱮᱱᱟᱜ, ᱪᱟᱞᱟᱜ ᱠᱟᱱᱟ? ᱚᱱᱟ ᱥᱟᱶᱛᱮ ᱛᱤᱱᱟᱹᱜ ᱜᱟᱱ ᱚᱱᱚᱞᱤᱭᱟᱹ ᱠᱚ ᱥᱮ ᱯᱩᱛᱷᱤ ᱠᱚᱠᱚ ᱚᱞ ᱵᱮᱞ ᱮᱫᱟ? ᱚᱞ ᱵᱤᱞ ᱢᱟᱲᱟᱝ ᱫᱚ ᱛᱟᱦᱮᱸ ᱠᱟᱱᱟ ᱮᱱᱠᱟ ᱜᱮ ᱚᱞ ᱵᱤᱞ, ᱟᱵᱚ ᱥᱨᱤ ᱦᱚᱨᱤ ᱥᱤᱝ ᱵᱟᱹᱵᱩ ᱛᱟᱹᱠᱤᱱ, ᱫᱤᱞᱤᱯ ᱥᱤᱝ ᱥᱟᱢᱟᱰᱤ, ᱟᱨ ᱛᱟᱦᱮᱸ ᱠᱟᱱᱟ ᱠᱤᱱ ᱡᱚᱦᱚᱨᱞᱟᱞ ᱥᱤᱝ ᱵᱟᱹᱵᱩ ᱛᱟᱹᱠᱤᱱ᱾ ᱮᱱᱠᱟ ᱠᱤᱪᱷᱩ ᱠᱤᱪᱷᱩ ᱚᱞ ᱥᱟᱦᱤᱛᱛᱤᱠ ᱵᱷᱟᱥᱟ ᱨᱮ ᱪᱟᱞᱟᱜ ᱠᱟᱱᱟ ᱥᱮᱱ ᱡᱮᱫᱟ ᱛᱤᱥᱤᱝ ᱫᱤᱥᱩᱢ ᱨᱮ᱾ ᱠᱤᱱᱛᱩ ᱵᱚᱨᱛᱚᱢᱟᱱ ᱯᱚᱨᱤᱥᱛᱷᱤᱛᱤ ᱤᱭᱚᱝ ᱡᱮᱱᱟᱨᱮᱥᱚᱱ ᱛᱟ ᱵᱟ ᱮᱰᱩᱠᱮᱥᱚᱱ ᱥᱮᱠᱴᱟᱨ ᱨᱮ ᱚᱠᱚᱭ ᱠᱚ ᱠᱟᱹᱢᱤ ᱡᱮᱫᱟ ᱠᱚ, ᱤᱱᱟᱹ ᱵᱷᱟᱥᱟ ᱪᱮᱛᱟᱱ ᱨᱮ, ᱥᱟᱦᱤᱛᱛᱤᱠ ᱪᱮᱛᱟᱱ ᱨᱮᱫᱚ ᱚᱞ ᱵᱤᱞ ᱠᱚᱢᱚᱜ ᱠᱟᱱᱟ᱾ ᱚᱱᱟ ᱦᱤᱥᱟᱹᱵ ᱛᱮ ᱪᱤᱞᱠᱟ ᱚᱞ ᱵᱚ ᱤᱫᱤᱭᱟ, ᱚᱞ ᱥᱟᱸᱜᱮ ᱵᱚ ᱚᱞᱮᱭᱟ, ᱤᱱᱟᱴᱟ ᱵᱚ ᱛᱤᱥᱤᱝ ᱤᱛᱩᱨᱤᱭᱟ ᱢᱮᱱᱟᱜ, ᱤᱱᱟ ᱠᱚ ᱛᱤᱥᱤᱝ ᱵᱷᱟᱥᱟ ᱢᱮᱞᱟ ᱨᱮ ᱦᱮᱡ ᱠᱟᱛᱮ ᱤᱱᱟᱴᱟ ᱴᱷᱚᱛ ᱫᱟᱲᱮᱭᱟᱜ ᱠᱟᱱᱟ᱾ ᱟᱹᱰᱤ ᱟᱹᱰᱤ ᱥᱟᱨᱦᱟᱣ, ᱡᱚᱦᱟᱨ᱾ ᱛᱚᱨᱯᱟ ᱛᱮᱭᱟᱜ ᱥᱚᱵᱮᱱ ᱠᱚᱜᱮ ᱟᱹᱞᱤᱧᱟᱜ, ᱟᱞᱮᱭᱟᱜ ᱵᱟᱨ ᱦᱚᱲᱟᱜ ᱩᱞᱜᱩᱞᱟᱱ ᱡᱚᱦᱟᱨ᱾ ᱟᱞᱚᱜᱟᱭᱮᱢ ᱤᱭᱟᱢᱮᱢ, ᱟᱞᱚᱜᱟᱭᱮᱢ ᱨᱚᱫᱷᱚᱱᱮᱢ, ᱠᱤᱨᱤᱧ ᱟᱢᱤᱧ ᱥᱚᱱᱟ ᱨᱮᱭᱟᱜ ᱨᱤᱝ ᱨᱮ ᱨᱮ᱾ ᱵᱚᱞᱮ ᱤᱭᱳ ᱵᱟᱹᱵᱩ ᱨᱤ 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 ᱨᱤ᱾ এই গানের শেষে এটা একটু করে দেওয়া হয় আমাদের ক্ষেত্রে, তবেই আমাদের মধ্যে সেই জিনিসটা জেগে থাকে। এবং আমাদের এই মুন্ডারি ভাষার একটা ম্যাগাজিন বেরোয়, আমাদের উলগুলান বলে পত্রিকা, আমাদের অর্গানাইজেশন ভারত মুন্ডা সমাজ ওয়েস্ট বেঙ্গল ইউনিটের পক্ষ থেকে প্রতি 3 মাস অন্তর। এবং আমাদের নিজস্ব ইনিশিয়েটিভে, মানে নিজেদের উদ্যোগে আমাদের এই 15টি মতো স্কুল আমাদের পঠন পাঠন আমাদের এই স্ক্রিপ্টের দ্বারা এবং মুন্ডারি বাণী, ব্যঞ্জনবর্ণ, স্বরবর্ণ সহ আমরা এটা প্রচার প্রসার করছি। তার সাথে আমাদের কিছু 1 2 3 4-এর কিছু বইও রয়েছে এবং আমাদের যে স্ক্রিপ্ট, উড়িষ্যার রুইদাস সিং নাগের তৈরি করা এবং আমাদের ইউনিকোড প্রপোজালও এক মালয়েশিয়ার একজন সাথে আমি কাজ করেছিলাম ইউনিকোড প্রপোজালে, তো এখনও আন্ডার প্রসেসে আছে। এবং তার সাথে সাথে আমরা চাইব পশ্চিমবাংলায় এটাকে সামনের দিকে আবার এগিয়ে নিয়ে যাই, আপনাদের সহযোগিতা। জোহার। নমস্কার। ᱡᱚᱦᱟᱨ, ᱡᱚᱦᱟᱨ᱾